ᱡᱚᱦᱟᱨ ᱡᱚᱛᱚ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚᱞᱮ ᱢᱚᱡᱽ ᱜᱮᱭᱟ ᱜᱟᱛᱮ ᱠᱚ, ᱟᱥᱚᱜ ᱠᱟᱹᱱᱟᱹᱧ ᱟᱯᱮ ᱦᱚᱸᱯᱮ ᱢᱚᱡᱽ ᱜᱮᱭᱟ᱾ ᱟᱨ ᱛᱮᱦᱮᱧᱟᱜ ᱱᱟᱣᱟ ᱵᱞᱚᱜᱽᱥ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱪᱚᱞᱚ ᱵᱷᱤᱰᱤᱭᱳ ᱞᱟᱦᱟ ᱥᱮᱫ ᱧᱮᱞ ᱯᱮ᱾ ᱟᱨ ᱱᱩᱭ ᱫᱚ ᱱᱤᱛᱚᱜ ᱯᱮᱲᱟ ᱦᱚᱲᱮ ᱦᱮᱡ ᱮᱱ ᱛᱟᱞᱮᱭᱟ᱾ ᱦᱮᱸ, ᱵᱟᱹᱵᱩ ᱟᱡ ᱱᱟᱱᱟ ᱠᱟᱱᱟᱭ ᱱᱩᱭ ᱦᱚᱸ ᱠᱟᱹᱴᱤᱡ, ᱢᱚᱛᱞᱚᱵ ᱩᱱᱤ ᱫᱚ ᱞᱟᱦᱟᱨᱮ ᱦᱮᱡ ᱠᱟᱱ ᱛᱟᱦᱮᱱᱟ, ᱱᱩᱭᱴᱟᱜ ᱨᱤᱢᱤᱞᱤᱧ ᱫᱚ᱾ ᱤᱱᱟᱹ ᱠᱟᱛᱮ ᱛᱮᱦᱮᱧᱮ ᱦᱮᱡ ᱮᱱᱟ, ᱱᱤᱛᱚᱜ ᱜᱮ ᱦᱮᱡ ᱥᱮᱴᱮᱨ ᱠᱟᱱ ᱛᱟᱞᱮᱭᱟ᱾ फुआ आ गई है। देखो, वो न्यू वाली फुआ है बेटा। एकदम जस्ट तुम्हारे तरह तो, एकदम गोरी और गोरा। ᱟᱫᱚ ᱮᱱᱛᱮ ᱵᱟᱠᱷᱟᱡ ᱫᱚ, ᱟᱪᱪᱷᱟ, ᱡᱚᱛᱚ ᱦᱚᱲ ᱢᱤᱫ ᱜᱮᱭᱟ ᱯᱮ, ᱚᱱᱟ ᱨᱮᱜᱮ ᱛᱚ᱾ ᱦᱟᱝ ᱱᱩ? ᱡᱟᱞᱟ᱾ ᱛᱚᱵᱮ ᱟᱹᱰᱤ ᱜᱷᱟᱹᱲᱤᱡ ᱥᱚᱢᱚᱭ ᱫᱚ ᱵᱟᱭ ᱦᱟᱛᱟᱣ ᱮᱫᱟ᱾ ᱦᱮᱸ, ᱛᱤᱱᱟᱹᱜ ᱵᱟᱡᱮᱢ ᱫᱮᱡ ᱞᱮᱱᱟ ᱜᱮ ᱦᱟᱸᱰᱮ? ᱦᱮᱸ? 1 ᱵᱟᱡᱮ? ᱦᱚᱸ᱾ ᱪᱮᱫ ᱞᱮᱠᱟ ᱧᱮᱞᱚᱜ ᱠᱟᱱ ᱛᱤᱧᱟᱹ ᱵᱚᱦᱚᱜ? ᱥᱩᱱᱩᱢᱤᱧ ᱵᱚᱦᱚᱜ᱾ ᱪᱚᱯᱲᱟ ᱜᱮ᱾ क्या बोलते रहता है? चलो बेटी, नीचे उतरो तो, दो में चलो। काहे इस तरह कर रहा है? हटो, तुम्हारा माथा दिख रहा है। देता हूँ, देता हूँ। बोलो, हाय फ्रेंड। हाँ, तुम बोलो। हाय गाइस। हम देख लेंगे। हम चल देता हूँ। ᱢᱮᱫ ᱠᱚ ᱵᱚᱞᱚ ᱵᱚᱞᱚ ᱧᱮᱞᱚᱜ ᱠᱟᱱᱟ᱾ ᱢᱮᱫ ᱠᱚ ᱵᱚᱞᱚ ᱵᱚᱞᱚ ᱧᱮᱞᱚᱜ ᱠᱟᱱ ᱛᱟᱞᱮᱭᱟ ᱜᱟᱛᱮ ᱠᱚ᱾ ᱛᱮᱦᱮᱧ ᱫᱚᱞᱮ ᱩᱯᱟᱹᱥ ᱠᱟᱜᱼᱟ᱾ ᱜᱮᱥ ᱪᱟᱵᱟᱭᱮᱱ ᱛᱟᱞᱮᱭᱟ, ᱟᱫᱚ ᱜᱮᱥ ᱠᱚ ᱟᱹᱜᱩ ᱠᱮᱫ ᱛᱟᱞᱮᱭᱟ ᱛᱤ᱾ ᱟᱨ ᱫᱟᱠᱟᱧ ᱪᱚᱸᱫᱟ ᱟᱠᱟᱫᱼᱟ, ᱫᱟᱠᱟ ᱫᱚ ᱦᱩᱭᱱᱟ, ᱡᱚᱢ ᱦᱚᱪᱚ ᱠᱤᱫᱟᱹᱧ᱾ ᱟᱨ ᱩᱛᱩᱧ ᱪᱚᱸᱫᱟ ᱟᱠᱟᱫ ᱫᱚ ᱯᱩᱨᱟᱹᱧ ᱨᱟᱥᱮᱭᱮᱫᱟ, ᱨᱟᱥᱮ ᱩᱛᱩ ᱡᱚᱢ ᱥᱟᱱᱟᱭᱮᱫᱤᱧᱟ᱾ ᱟᱨ क्या? ᱟᱨ ᱵᱤᱴᱤ ᱫᱚ ᱤᱧ ᱴᱷᱮᱡ ᱦᱮᱣᱚᱜ ᱞᱟᱹᱜᱤᱫ ᱨᱟᱜ ᱫᱟᱭ᱾ ᱟᱨ ᱦᱟᱸᱰᱮ ᱱᱟᱣᱟ ᱯᱮᱲᱟ ᱛᱤᱧ ᱟᱨ ᱢᱤᱫᱴᱮᱡ ᱦᱮᱡ ᱮᱱ ᱛᱟᱞᱮᱭᱟᱭ᱾ ᱟᱫᱚ ᱱᱤᱛᱚᱜ ᱫᱚ 4 ᱵᱟᱡᱮᱭᱮᱱᱟ ᱦᱟᱸᱰᱮ᱾ ᱟᱨ ᱢᱮᱥᱮ ᱵᱮᱴᱟ, ᱚᱪᱚᱜ ᱢᱮ᱾ ᱢᱮᱱᱫᱟᱹᱧ ᱚᱸᱰᱮ ᱵᱟᱥ ᱥᱴᱮᱱᱰ ᱥᱮᱫ ᱞᱤᱧ ᱪᱟᱞᱟᱣ ᱞᱮᱱᱟ ᱟᱨ ᱤᱱᱟᱹᱜ ᱛᱮᱜᱮ ᱦᱮᱡ ᱮᱱᱟ᱾ ᱚᱱᱟ ᱜᱮ᱾ ᱟᱹᱰᱤ ᱠᱩᱥᱤ ᱟᱹᱭᱠᱟᱹᱣ ᱫᱟ ᱛᱮᱦᱮᱧ ᱫᱚ ᱵᱚᱞᱮ, ᱟᱫᱚ ᱚᱱᱮ ᱚᱱᱠᱟ ᱵᱟᱲᱟᱭᱟ ᱩᱱᱤ, ᱩᱱᱤ ᱛᱤᱸᱜᱩᱜ ᱠᱟᱱᱟᱭ, ᱚᱱᱛᱮᱭ ᱪᱟᱞᱟᱜ ᱠᱟᱱᱟ, ᱵᱷᱤᱸᱫᱟᱹᱲᱚᱜ ᱠᱟᱱᱟᱭ, ᱟᱫᱚ ᱟᱹᱰᱤ ᱠᱩᱥᱤ, ᱟᱹᱰᱤ ᱠᱩᱥᱤ ᱟᱹᱭᱠᱟᱹᱣ ᱫᱟ᱾ ᱱᱚᱜᱼᱚᱭ ᱱᱚᱸᱰᱮ ᱠᱷᱚᱡ ᱦᱟᱱᱛᱮ ᱛᱟᱲᱟᱢ ᱤᱫᱤᱭᱮᱫᱟ᱾ ᱢᱟ ᱧᱮᱞ ᱢᱮ, ᱤᱧ ᱫᱚ ᱦᱟᱱᱛᱮ ᱧᱮᱞ, ᱤᱧ ᱫᱚ ᱵᱚᱛᱚᱨ ᱜᱤᱧ ᱧᱮᱞᱮᱫ ᱢᱮᱭᱟ ᱥᱮ ᱵᱤᱴᱤ? ᱟᱨ ᱟᱹᱰᱤ ᱛᱮ ᱚᱱᱟ ᱠᱚᱧ ᱫᱚᱦᱚ ᱮᱥᱮᱫ ᱟᱠᱟᱫ ᱜᱟᱛᱮ ᱠᱚ, ᱟᱨ ᱚᱱᱮ ᱚᱱᱠᱟ ᱵᱟᱲᱟᱭ ᱠᱟᱱᱟ, ᱦᱟᱹᱱᱤ ᱧᱮᱞᱮ ᱯᱮ, ᱧᱮᱞᱮ ᱯᱮ, ᱦᱟᱱᱮ ᱚᱱᱮ ᱚᱱᱠᱟᱜ ᱠᱟᱱᱟ, ᱦᱟᱱᱮ᱾ ᱟᱨ ᱟᱲᱮ ᱠᱟᱹᱫᱟᱹᱧ ᱚᱱᱟᱛᱮ, ᱚᱱᱟ ᱠᱚᱢᱵᱚᱞ ᱛᱮ ᱚᱸᱰᱮᱧ ᱟᱲᱮ ᱠᱟᱜᱼᱟ᱾ ᱳᱭ! ᱟᱹᱰᱤ ᱠᱩᱥᱤ ᱟᱹᱭᱠᱟᱹᱣ ᱫᱟ ᱛᱮᱦᱮᱧ ᱫᱚ᱾ ᱚᱱᱮ ᱚᱱᱠᱟᱜ ᱠᱟᱱᱟ ᱦᱟᱹᱱᱤ᱾ ᱛᱤᱠᱷᱤ ᱛᱮ ᱵᱷᱤᱸᱫᱟᱹᱲᱚᱜ ᱠᱟᱱᱟ ᱞᱟᱲᱯᱟᱛ ᱢᱟᱨᱛᱮ᱾ ᱟᱹᱰᱤ ᱠᱩᱥᱤ ᱟᱹᱭᱠᱟᱹᱣᱮᱫ ᱠᱟᱱᱟ, ᱟᱹᱰᱤ ᱛᱮ ᱟᱹᱰᱤ ᱠᱩᱥᱤ᱾ ᱟᱨ ᱦᱟᱱᱟ ᱟᱲᱮ ᱡᱟᱦᱟᱸ ᱞᱮᱠᱟᱢ ᱪᱟᱞᱟᱣ ᱞᱮᱱᱠᱷᱟᱱ, ᱯᱟᱨᱚᱢ ᱞᱮᱱᱠᱷᱟᱱ ᱵᱚᱞᱮ ᱤᱧ ᱫᱚ ᱟᱹᱰᱤ ᱛᱮ ᱵᱚᱛᱚᱨᱤᱧ ᱟᱹᱭᱠᱟᱹᱣ ᱫᱟ᱾ ए बेटी, अब हो गया, चलो, हो गया, इतना ही, चलो, अब हो गया, हाँ। अब हो गया। ᱚᱸᱰᱮ ᱵᱟᱡᱟᱣ ᱠᱟᱱᱟ, ᱚᱱᱮ ᱚᱸᱰᱮ ᱢᱮᱫ ᱟᱲᱮ ᱨᱮ ᱜᱟᱛᱮ ᱠᱚ, ᱚᱱᱟ ᱤᱴᱟᱹ ᱛᱮ᱾ ᱦᱟᱭ, ᱦᱟᱭ᱾ ᱚᱱᱛᱮ ᱪᱟᱞᱟᱜ ᱞᱟᱹᱜᱤᱫ᱾ ᱫᱩ ᱵᱤᱴᱤ, ᱟᱢ ᱦᱚᱸ ᱪᱟᱞᱟᱜ ᱢᱮ᱾ ᱩᱱᱤ ᱵᱚᱦᱚᱜ ᱨᱮ ᱥᱤᱠᱲᱤᱡ ᱥᱮ ᱪᱤᱞᱤ ᱜᱮᱨ ᱠᱟᱫᱮᱭᱟ, ᱦᱚᱸ, ᱦᱟᱹᱱᱤ ᱩᱰᱟᱹᱣ ᱱᱟ ᱥᱤᱠᱲᱤᱡ ᱠᱟᱱ ᱢᱤᱫᱴᱮᱡ ᱩᱱᱤ᱾ ᱴᱷᱤᱠ ᱠᱷᱟᱡ ᱫᱚ ᱥᱤᱠᱲᱤᱡ ᱨᱮᱭᱟᱜ ᱱᱚᱰᱮ᱾ ᱟᱭ ᱨᱮ, ᱟᱭ ᱨᱮ᱾ ᱩᱱᱤ ᱦᱚᱸᱭ ᱦᱮᱡ ᱮᱱᱟ᱾ ᱟᱨ ᱚᱠᱟ ᱥᱮᱫ ᱨᱮ ᱵᱤᱴᱤ? ᱟᱨ ᱱᱩᱭ ᱚᱠᱟ ᱥᱮᱫ ᱨᱮᱠᱚ ᱴᱩᱴᱠᱟᱹᱭᱮᱭᱟ? ᱛᱟᱞᱤ ᱡᱚ ᱚᱠᱟ ᱞᱮᱠᱟ? ᱛᱟᱞᱤ ᱡᱚ ᱠᱟᱸᱫᱟ, ᱠᱟᱱᱟ᱾ ᱠᱟᱸᱫᱟ᱾ ᱟᱨ ᱟᱢ ᱚᱠᱟ ᱥᱮᱫ ᱨᱮ ᱱᱩ? ᱟᱢ ᱴᱟᱜ? ᱫᱮᱞᱟ᱾ ᱱᱩᱭᱴᱟᱜ ᱚᱠᱟ ᱥᱮᱫ ᱨᱮ ᱱᱩᱭᱴᱟᱜ ᱴᱩᱴᱩᱠᱚᱜ ᱟᱭ? ᱩᱱᱤ ᱦᱚᱭᱚᱜ ᱜᱮᱭᱟ, ᱪᱮᱫ ᱵᱩᱡᱷᱟᱹᱣ ᱜᱮᱭᱟ? ᱡᱟ, ᱡᱟ, ᱡᱟ᱾ ᱡᱟ᱾ ᱦᱚᱸ, ᱱᱩᱭ ᱫᱚ ᱱᱚᱸᱰᱮ ᱫᱩᱲᱩᱵ ᱱᱟ᱾ ᱫᱮᱞᱟ᱾ ᱫᱩ, ᱪᱟᱞᱟᱜ ᱢᱮ ᱱᱟᱱᱟ ᱴᱷᱮᱡ, ᱪᱟᱞᱟᱜ ᱢᱮ᱾ ᱟᱯᱟᱨᱮ, ᱟᱯᱟᱨᱮ, ᱟᱯᱟᱨᱮ᱾ ᱵᱟᱝ, ᱟᱹᱣᱨᱤ ᱤᱭᱟᱹ᱾ ᱦᱮᱡ ᱛᱚᱨᱟ, ᱟᱯᱮ ᱯᱮ ᱦᱮᱡ ᱛᱚᱨᱟ ᱪᱮᱫ ᱞᱮᱠᱟ ᱟᱱᱟᱹᱲᱤᱭᱮᱱᱟ, ᱦᱟᱸ? ᱵᱟᱨ ᱫᱤᱱ ᱨᱮ ᱯᱮ ᱜᱟᱛᱮ, ᱛᱟᱭᱚᱢ ᱛᱮ ᱜᱟᱛᱮᱭᱮᱱ ᱜᱮᱭᱟ ᱵᱚᱞᱮ᱾ ᱦᱮᱸ᱾ ᱟᱨ ᱛᱟᱭᱚᱢ ᱛᱮ ᱵᱟᱹᱭ ᱵᱟᱹᱭ ᱛᱮ ᱜᱟᱛᱮᱭᱮᱱᱟ ᱞᱮ᱾ ᱮᱦᱚᱵ ᱨᱮᱫᱚ ᱯᱩᱨᱟᱹ ᱟᱹᱱᱟᱹᱲᱤᱜ ᱠᱟᱱᱟᱭ᱾ ᱦᱮᱸ᱾ ᱦᱮᱸ᱾ ᱟᱭ, ᱟᱭ, ᱟᱭ᱾ ᱢᱟ, ᱱᱩᱭᱤᱧ ᱦᱮᱵᱮ ᱠᱮᱭᱟ ᱤᱧ ᱫᱚ᱾ ᱵᱷᱟᱭᱭᱟ ᱦᱮᱵᱮᱱᱟ ᱥᱮ? ᱭᱟ᱾ ᱵᱟᱨ᱾ ᱵᱟᱭ ᱪᱟᱞᱟᱜᱼᱟ᱾ ᱱᱤᱛᱚᱜ ᱫᱚ ᱟᱹᱣᱨᱤ ᱤᱭᱟᱹ ᱧᱚᱜᱚᱜᱼᱟ᱾ ᱢᱤᱫ ᱫᱤᱱ ᱜᱟᱱ, ᱵᱟᱨ ᱫᱤᱱ ᱜᱟᱱ ᱦᱩᱭ ᱞᱮᱱ ᱜᱮ᱾ ᱵᱩᱡᱷᱟᱹᱣᱟᱭ, ᱦᱮᱸ, ᱟᱞᱮ ᱨᱮᱱ ᱦᱮᱸ, ᱟᱞᱮ ᱨᱮᱱ ᱠᱟᱱ ᱜᱮᱭᱟ, ᱱᱚᱜᱼᱚᱭ ᱢᱮᱱᱟᱭ ᱜᱮ᱾ ᱢᱮᱱᱟᱭ ᱜᱮ᱾ ᱟᱞᱮ ᱨᱮᱱ ᱠᱟᱱ ᱜᱮᱭᱟᱭ, ᱢᱮᱱᱟᱭ ᱜᱮ, ᱟᱹᱣᱨᱤ ᱪᱟᱞᱟᱜ᱾ ᱦᱮᱸ᱾ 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 ᱦᱟᱱᱛᱮᱢ ᱧᱩᱨᱩᱜᱼᱟ, ᱦᱟᱹᱱᱤ ᱦᱟᱱᱛᱮ᱾ ᱟᱲᱮ ᱥᱮᱫ ᱜᱮᱢ ᱪᱟᱞᱟᱜᱼᱟ᱾ ᱦᱤᱡᱩᱜ ᱢᱮ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱦᱟᱱᱟ ᱟᱲᱮ ᱜᱮᱢ ᱪᱟᱞᱟᱜᱼᱟ᱾ ᱱᱚᱣᱟ ᱯᱟᱞᱟᱝ ᱠᱷᱚᱡ ᱱᱩᱭ ᱠᱟᱹᱴᱤᱡ ᱞᱮ ᱧᱩᱨᱦᱟᱹ ᱦᱚᱪᱚ ᱞᱮᱫᱮᱭᱟ, ᱦᱟᱱᱟ ᱠᱚᱪᱟ ᱨᱮ ᱦᱟᱱᱛᱮ᱾ ᱟᱨᱮ ᱵᱟᱯ ᱨᱮ᱾ ᱟᱹᱰᱤ ᱪᱚᱴ ᱠᱷᱚᱡ ᱠᱟᱹᱴᱤᱡ ᱮ ᱛᱟᱦᱮᱸ ᱠᱟᱱᱟ, ᱟᱫᱚ ᱰᱟᱠᱛᱚᱨ ᱴᱷᱮᱱ ᱤᱫᱤ ᱩᱛᱟᱹᱨ ᱠᱮᱫᱮᱭᱟ᱾ ᱦᱮᱸ᱾ ᱪᱮᱫ ᱞᱮᱠᱟ ᱛᱟᱲᱟᱢ ᱵᱟᱲᱟᱭ ᱫᱟ ᱩᱱᱤ? ᱰᱟᱠᱛᱚᱨ ᱴᱷᱮᱱ ᱤᱫᱤ ᱠᱮᱫᱮᱭᱟ᱾ ᱦᱮᱸ᱾ ᱵᱟᱢ ᱵᱚᱛᱚᱨᱚᱜᱼᱟ ᱮᱱᱛᱮ? ᱟᱹᱰᱤ ᱪᱚᱴ ᱮᱫᱚ᱾ ᱟᱨ ᱩᱱ ᱡᱚᱠᱷᱚᱡ ᱱᱚᱣᱟ ᱜᱟᱫᱟ, ᱱᱚᱜᱼᱚᱭ ᱱᱚᱣᱟ ᱜᱟᱫᱟ ᱮᱠᱫᱚᱢ ᱤᱭᱟᱹ ᱱᱟᱣᱟ ᱜᱮ ᱛᱟᱦᱮᱸ ᱠᱟᱱᱟ, ᱩᱥᱩᱞ ᱜᱮ᱾ ᱤᱭᱟᱹ ᱵᱟᱝ ᱤᱭᱟᱹ, ᱱᱟᱣᱟ ᱫᱚ ᱥᱮ ᱤᱭᱟᱹ ᱜᱮ ᱛᱟᱦᱮᱸ ᱠᱟᱱᱟ ᱛᱚ᱾ ᱦᱮᱸ, ᱩᱥᱩᱞ ᱜᱮ᱾ ᱟᱫᱚ ᱪᱚᱴ ᱠᱷᱚᱡ ᱧᱩᱨᱦᱟᱹᱭᱮᱱᱟ, ᱵᱤᱫ ᱛᱮ ᱵᱚᱦᱚᱜ ᱵᱤᱫ ᱮᱱ ᱛᱟᱭᱟ᱾ ᱦᱤᱡᱩᱜ ᱢᱮ ᱟᱫᱚ᱾ ᱦᱤᱡᱩᱜ᱾ ᱱᱚᱸᱰᱮ ᱪᱮᱫᱟᱜ ᱮᱢ ᱜᱮᱨ ᱟᱠᱟᱫ ᱪᱚ? ᱱᱚᱸᱰᱮ ᱪᱮᱫᱟᱜ ᱮᱢ ᱜᱮᱨ ᱟᱠᱟᱫ? ᱮ, ᱪᱮᱠᱟ, ᱪᱮᱫ ᱞᱮᱠᱟ ᱪᱮ? ᱵᱟᱹᱡᱤ᱾ ᱵᱟᱹᱡᱤ ᱪᱩᱠᱤ ᱵᱟᱹᱱᱩᱜᱼᱟ ᱟᱵᱚ᱾ ᱦᱮᱸ᱾ ᱦᱤᱡᱩᱜ᱾ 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 ᱫᱟᱜ ᱮ ᱠᱟᱱᱟ, ᱟᱫᱚ ᱦᱚᱸ ᱜᱟᱯᱟ ᱢᱟ ᱵᱤᱰᱟᱹᱣ ᱠᱟᱱᱟ ᱦᱟᱝ᱾ ᱢᱤᱫ ᱫᱤᱱ ᱵᱚᱱ ᱪᱟᱞᱟᱜᱼᱟ ᱯᱟᱨᱠ ᱛᱮ ᱫᱟᱬᱟᱱ ᱵᱚᱱ ᱪᱟᱞᱟᱜᱼᱟ, ᱦᱮᱸ? ᱦᱮᱸ᱾ ᱜᱟᱯᱟ ᱵᱟᱝ, ᱜᱟᱯᱟ ᱜᱮ ᱟᱹᱭᱩᱵ ᱵᱮᱞᱟ ᱥᱮᱫ᱾ ᱟᱹᱭᱩᱵ ᱵᱮᱞᱟ ᱠᱟᱱ ᱛᱟᱞᱮ ᱜᱟᱯᱟ ᱢᱟ᱾ ᱮ, ᱟᱹᱭᱩᱵ ᱵᱮᱞᱟ ᱠᱟᱱ ᱛᱟᱯᱮᱭᱟ? ᱛᱤᱦᱤᱧ ᱢᱟᱭ ᱫᱟᱜ ᱮ ᱠᱟᱱ ᱠᱷᱟᱡ ᱛᱤᱦᱤᱧ ᱵᱚᱱ ᱪᱟᱞᱟᱣ ᱠᱚᱜᱼᱟ᱾ ᱧᱩᱨᱩᱜ ᱠᱟᱱ ᱜᱮᱭᱟ, ᱢᱚᱡᱽ ᱵᱟᱭ ᱟᱹᱭᱠᱟᱹᱜᱼᱟ᱾ ᱚᱱᱠᱟ ᱡᱚᱠᱷᱟᱡ ᱫᱚ ᱵᱟᱢ ᱪᱟᱞᱟᱣ ᱴᱷᱤᱠ ᱞᱮᱱ ᱠᱷᱟᱡ, ᱡᱷᱟᱲ ᱡᱷᱟᱲ ᱠᱚ ᱧᱩᱨᱩ ᱞᱮᱱᱠᱷᱟᱡ ᱦᱟᱸᱜ᱾ ᱪᱤᱠᱟᱹᱜ ᱟᱢ ᱦᱟᱸᱜ? ᱵᱤᱱ ᱢᱚᱥᱚᱢ ᱨᱮᱭᱟᱜ ᱫᱟᱜ ᱫᱚ ᱚᱱᱠᱟ ᱜᱮ᱾ ᱢᱚᱪᱟ ᱫᱟᱜ᱾ ᱚᱞᱯᱚ ᱫᱮ, ᱚᱞᱯᱚ ᱫᱮ᱾ ᱟᱹᱰᱤ ᱠᱩᱥᱤ ᱪᱟᱹᱲᱩ ᱯᱟᱹᱴᱩ ᱵᱟᱲᱟᱭ ᱠᱟᱱᱟ᱾ ᱛᱟᱞᱟᱢ ᱵᱟᱞᱟᱭ ᱫᱟᱭ ᱵᱤᱴᱤ ᱫᱚ, ᱟᱹᱰᱤ ᱠᱩᱥᱤ ᱟᱹᱭᱠᱟᱹᱣ ᱛᱟᱞᱟᱢ ᱵᱟᱞᱟᱭ᱾ ᱱᱩᱠᱤᱱ ᱫᱚ ᱦᱚᱸ ᱱᱚᱝᱠᱟ ᱟᱭᱢᱟ ᱦᱚᱲ ᱯᱮ ᱦᱮᱡ ᱠᱚᱜᱼᱟ ᱛᱚ, ᱟᱹᱰᱤ ᱠᱩᱥᱤ ᱠᱤᱱ ᱟᱹᱭᱠᱟᱹᱣᱟ᱾ ᱠᱩᱥᱤ, ᱟᱨ ᱟᱯᱮ ᱫᱚ ᱥᱟᱡ ᱥᱩᱡ, ᱦᱟᱸ? ᱟᱞᱮ ᱢᱚᱛᱚ ᱫᱚ ᱥᱟᱡ ᱥᱩᱡ, ᱠᱟᱹᱣ ᱢᱟᱹᱣ, ᱠᱟᱹᱣ ᱨᱟᱹᱣᱟᱹ, ᱠᱟᱹᱣ ᱨᱟᱹᱣᱟᱹ ᱢᱚᱛᱞᱚᱵ ᱪᱮᱫ ᱜᱮ ᱦᱟᱴ ᱵᱟᱰᱟ ᱵᱟᱭ᱾ ᱦᱟᱹᱱᱤ ᱪᱮᱫ ᱦᱮᱸ, ᱱᱤᱭᱟᱹ ᱪᱮᱫ ᱜᱮ ᱛᱚ ᱟᱨ ᱚᱱᱠᱟ ᱛᱟᱦᱮᱱ ᱠᱷᱟᱡ ᱟᱹᱰᱤ ᱠᱩᱥᱤ ᱟᱹᱭᱠᱟᱹᱣᱟ᱾ ᱚᱨ ᱟᱱᱫᱟᱨ, ᱚᱨ ᱟᱱᱫᱟᱨ᱾ ᱠᱩᱥᱤ ᱞᱮᱠᱟ᱾ ᱱᱟᱱᱤ ᱦᱚᱸ ᱱᱟᱱᱤ᱾ ᱯᱷᱩᱣᱟ ᱴᱷᱮᱱ ᱪᱟᱞᱟᱜ ᱢᱮ᱾ ᱯᱷᱩᱣᱟ᱾ ᱱᱟᱱᱟ, ᱱᱟᱱᱟ᱾ ᱪᱟᱞᱟᱜ ᱢᱮ᱾ ᱱᱟᱱᱟ᱾ ᱩᱱᱤ ᱱᱟᱱᱟ ᱴᱷᱮᱡ ᱪᱟᱞᱟᱣ ᱱᱟ᱾ ᱦᱮᱸ, ᱵᱟᱡᱟ, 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 ᱵᱟᱡᱟ᱾ ᱪᱮᱫ ᱪᱚ? ᱪᱮᱫ ᱪᱚ, ᱪᱮᱫ ᱪᱚ? ᱪᱮᱫ? ᱱᱚᱣᱟ ᱛᱮ ᱚᱨ ᱯᱷᱟᱲᱟᱭᱟᱭ᱾ ᱠᱷᱚᱡ ᱤᱧ ᱧᱮᱞ ᱞᱮᱜᱮ᱾ ᱵᱷᱟᱞᱚ ᱧᱮᱞᱚᱜ ᱠᱟᱱᱟ᱾ ᱵᱷᱟᱞᱚ ᱜᱮ ᱧᱮᱞᱚᱜ᱾ ᱢᱟᱥᱮ ᱱᱚᱸᱰᱮ ᱦᱚᱸ ᱦᱤᱡᱩᱜ ᱢᱮ᱾ ᱱᱚᱝᱠᱟ ᱧᱮᱞ ᱦᱚᱪᱚᱧ ᱛᱟᱞᱟᱝ ᱢᱮ᱾ ᱱᱚᱝᱠᱟ ᱧᱮᱞ ᱦᱚᱪᱚᱧ ᱛᱟᱞᱟᱝ ᱢᱮ ᱱᱚᱝᱠᱟ᱾ ᱟᱨ ᱨᱚᱲ ᱢᱮ᱾ ᱱᱚᱸᱰᱮ ᱥᱟᱵ ᱢᱮ, ᱤᱧ ᱥᱟᱵ ᱠᱟᱜ ᱚᱱᱠᱟ ᱥᱟᱵ ᱢᱮ᱾ ᱦᱟᱸᱰᱮ ᱫᱚ ᱠᱮᱢᱨᱟ ᱫᱟᱱᱟᱝ ᱚᱜᱼᱟ᱾ ᱠᱮᱢᱨᱟ ᱠᱟᱱᱟ ᱵᱟᱝ? ᱪᱮᱫ ᱤᱧ ᱨᱚᱲᱟ ᱟᱫᱚ? ᱱᱤᱭᱟᱹ ᱫᱤᱱ ᱫᱚᱞᱮ ᱡᱟᱹᱯᱤᱫ ᱠᱮᱫᱟ᱾ ᱱᱤᱛᱚᱜ ᱫᱚ ᱱᱚᱜᱼᱚᱭ ᱞᱮ ᱫᱟᱠᱟ ᱩᱛᱩᱭᱫᱟ᱾ ᱡᱟᱹᱯᱤᱫ ᱠᱮᱫᱟ ᱠᱚ, ᱡᱟᱹᱯᱤᱫ ᱫᱚ ᱟᱹᱞᱤᱧ ᱫᱚᱞᱤᱧ ᱞᱟᱜᱟᱣ ᱠᱟᱱᱟ ᱫᱟᱠᱟ᱾ ᱦᱮᱸ, ᱟᱨ ᱫᱟᱜ ᱫᱚᱠᱚ ᱪᱟᱹᱠᱤ ᱠᱮᱫ ᱛᱟᱞᱮᱭᱟ᱾ ᱟᱹᱞᱤᱧ ᱫᱚ ᱡᱟᱹᱯᱤᱫ ᱫᱟ, ᱤᱥᱠᱮ ᱵᱟᱫ ᱞᱮ ᱫᱟᱠᱟ ᱩᱛᱩᱭᱫᱟ᱾ ᱦᱮᱸ᱾ ᱛᱟᱨᱯᱚᱨ ᱞᱮ ᱩᱛᱩᱭᱮᱫᱟ ᱱᱚᱜᱼᱚᱭ᱾ ᱴᱟᱢᱟᱴᱟᱨ᱾ ᱴᱟᱢᱟᱴᱟᱨ ᱠᱷᱟᱹᱞᱤ ᱞᱮ ᱩᱛᱩᱭᱟ, ᱨᱟᱥᱮ ᱟᱨ ᱦᱩᱭᱩᱜᱼᱟ᱾ ᱪᱮᱫ ᱵᱟᱢ ᱡᱚᱢ ᱵᱟᱲᱟᱭᱟ ᱟᱹᱭᱩᱵ ᱫᱚ ᱦᱟᱱᱟ ᱱᱚᱣᱟ ᱫᱚ ᱥᱮ ᱪᱮᱫ? ᱟᱹᱭᱩᱵ ᱫᱚ ᱦᱟᱱᱟ ᱱᱚᱣᱟ ᱪᱮᱫ ᱵᱟᱢ ᱡᱚᱢ ᱵᱟᱲᱟᱭᱟ, ᱫᱟᱠᱟ ᱤᱥᱤᱱ ᱛᱟᱞᱮᱭᱟ᱾ ᱟᱫᱚ ᱫᱟᱠᱟ ᱠᱟᱱᱟ ᱞᱮ᱾ ᱟᱨ ᱫᱟᱠᱟ ᱤᱥᱤᱱ ᱴᱷᱤᱠ ᱠᱟᱱ ᱛᱟᱞᱮᱭᱟ᱾ ᱤᱥᱤᱱ ᱴᱷᱤᱠ ᱠᱟᱱᱟ, ᱦᱮᱰᱮᱡᱚᱜ ᱠᱟᱱᱟ, ᱠᱷᱟᱵᱟᱨ ᱠᱷᱟᱵᱟᱨ᱾ ᱦᱮᱰᱮᱡᱚᱜ ᱠᱟᱱᱟ᱾ ᱟᱨ ᱟᱹᱭᱩᱵ ᱪᱮᱫ ᱞᱮᱠᱟ ᱯᱮ, ᱥᱚᱨᱴᱠᱟᱴ ᱨᱮ ᱪᱮᱫ ᱞᱮᱠᱟ ᱯᱮ ᱤᱥᱤᱱ ᱵᱟᱲᱟᱭᱟ, ᱞᱟᱹᱭ ᱯᱮ ᱠᱚᱢᱮᱱᱴ ᱨᱮ᱾ ᱟᱞᱮ ᱫᱚ ᱱᱚᱜᱼᱚ ᱱᱚᱝᱠᱟ ᱞᱮ ᱥᱚᱨᱴ ᱨᱮᱞᱮ ᱤᱥᱤᱱ ᱵᱟᱲᱟ ᱜᱚᱫᱟ᱾ ᱪᱟ ᱫᱚ ᱮᱱᱟᱱ ᱤᱧ ᱢᱮᱱᱮᱫ ᱛᱟᱦᱮᱱᱟ ᱧᱩ ᱜᱚᱫ ᱠᱟᱜᱼᱟ, ᱵᱟᱹᱧ ᱧᱩ ᱞᱮᱫᱟ᱾ ᱛᱚ ᱜᱟᱛᱮ ᱠᱚ, ᱫᱟᱠᱟ ᱠᱚ ᱩᱛᱩ ᱠᱚ ᱪᱚᱸᱫᱟ ᱟᱠᱟᱫ ᱞᱤᱧ᱾ ᱟᱨ ᱛᱮᱦᱮᱧ ᱮᱱᱟᱱᱮ ᱦᱮᱡ ᱟᱠᱟᱱ, ᱩᱱᱤ ᱫᱚ ᱠᱟᱹᱴᱤᱡ ᱠᱟᱹᱴᱤᱡ ᱠᱷᱚᱡ ᱞᱟᱹᱴᱩ ᱤᱨᱤᱞᱤᱧ ᱠᱩᱲᱤ ᱠᱟᱱᱟᱭ, ᱛᱚ ᱩᱱᱤ ᱫᱚᱭ ᱦᱮᱡ ᱞᱟᱸᱜᱟᱣ ᱟᱠᱟᱱ ᱛᱮ ᱡᱟᱹᱯᱤᱫ ᱠᱮᱫᱟ᱾ ᱟᱨ ᱜᱤᱫᱽᱨᱟᱹ ᱠᱚ ᱡᱟᱹᱯᱤᱫ ᱠᱮᱫᱟ ᱠᱚ, ᱵᱟᱱᱟ ᱦᱚᱲ ᱞᱤᱧ ᱜᱩᱸᱜᱩ ᱡᱟᱹᱯᱤᱫ ᱵᱟᱲᱟ ᱠᱟᱜ ᱠᱚᱣᱟ᱾ ᱟᱨ ᱱᱤᱛᱚᱜ ᱞᱤᱧ ᱫᱟᱠᱟ ᱩᱛᱩᱭᱮᱫᱟ, ᱠᱷᱟᱵᱟ ᱦᱚᱲ ᱞᱮᱠᱟ ᱟᱹᱞᱤᱧ ᱢᱚᱛᱚ ᱞᱤᱧ ᱡᱚᱢᱟ᱾ ᱟᱹᱭᱩᱵ ᱵᱮᱞᱟ ᱜᱮᱞᱮ ᱡᱚᱢ ᱠᱟᱜ ᱛᱟᱦᱮᱱᱟ, ᱜᱮᱥ ᱠᱚ ᱪᱟᱵᱟᱣ ᱟᱠᱟᱱ ᱛᱟᱦᱮᱱᱟ, ᱜᱟᱛᱮ ᱫᱤᱱ ᱢᱟᱱ ᱞᱮ ᱩᱯᱟᱹᱥ ᱟᱠᱟᱫ ᱛᱟᱦᱮᱱᱟ᱾ ᱟᱫᱚ ᱥᱮᱛᱟᱜ ᱵᱮᱞᱟ ᱫᱚ ᱪᱮᱫ ᱞᱮ ᱪᱤᱠᱟᱹ ᱵᱟᱲᱟ ᱠᱮᱫᱟ, ᱠᱷᱟᱹᱞᱤ ᱮᱭᱥᱮ ᱜᱮᱞᱮ ᱫᱩᱲᱩᱵ ᱵᱟᱲᱟ ᱟᱠᱟᱱ ᱛᱟᱦᱮᱱᱟ᱾ ᱱᱟᱥᱛᱟᱭᱮᱱᱟᱞᱮ, ᱡᱟ ᱱᱟᱥᱛᱟ ᱠᱟᱛᱮ ᱞᱮ, ᱜᱮᱥ ᱢᱟ ᱪᱟᱵᱟᱭᱮᱱ ᱛᱟᱞᱮ, ᱪᱤᱠᱟᱹ ᱞᱮ ᱫᱟᱠᱟ ᱩᱛᱩᱭᱟ? ᱟᱨ ᱱᱟᱥᱛᱟ ᱠᱟᱛᱮ ᱢᱟᱞᱮ ᱛᱷᱤᱨ ᱠᱟᱱ ᱛᱟᱦᱮᱱ, ᱥᱮᱛᱟᱜ ᱨᱮᱜᱮ ᱵᱟᱹᱧ ᱫᱟᱠᱟ ᱩᱛᱩ ᱫᱟ, ᱠᱤᱧ ᱵᱩᱡᱽ ᱠᱮᱭᱟ ᱜᱮᱥ ᱪᱟᱵᱟᱭᱮᱱᱟ ᱥᱮ ᱪᱤᱠᱟᱹᱭᱮᱱᱟ᱾ ᱛᱚ ᱢᱮᱱ ᱫᱟᱞᱮ ᱞᱚᱞᱚ ᱞᱚᱞᱚ ᱵᱚᱱ ᱫᱟᱠᱟᱭᱟ, ᱛᱤᱠᱤᱱ ᱫᱟᱠᱟ ᱞᱮ ᱪᱚᱸᱫᱟᱭᱮᱫ ᱠᱟᱱᱟ, ᱜᱮᱥ ᱢᱟ ᱪᱟᱵᱟᱭᱮᱱ ᱛᱟᱞᱮᱭᱟ᱾ ᱛᱚ ᱜᱮᱥ ᱵᱟᱞᱟ ᱚᱲᱟᱜ ᱢᱟᱹᱞᱤᱠ ᱯᱷᱳᱱ ᱟᱫ ᱠᱚᱣᱟᱹᱧ, ᱩᱱᱠᱩ ᱴᱷᱮᱱ ᱠᱷᱚᱡ ᱜᱮ ᱜᱮᱥ ᱫᱚ ᱦᱟᱛᱟᱣᱮᱫ ᱠᱟᱱᱟᱞᱮ᱾ ᱛᱚ ᱯᱷᱳᱱ ᱵᱟᱲᱟ ᱛᱮᱜᱮ ᱜᱮᱥ ᱟᱹᱜᱩ ᱵᱟᱲᱟ ᱛᱮ 3 ᱵᱟᱡᱮᱭᱮᱱᱟ, ᱫᱟᱠᱟ ᱩᱛᱩ ᱥᱟᱹᱛ ᱢᱟ 3:30, 4 ᱵᱟᱡᱮ ᱫᱟᱠᱟ ᱞᱮ ᱡᱚᱢ ᱠᱟᱜᱼᱟ᱾ ᱱᱚᱜᱼᱚᱭ ᱱᱚᱝᱠᱟ ᱤᱥᱤᱱᱮᱱ ᱛᱟᱞᱮᱭᱟ ᱜᱟᱛᱮ ᱠᱚ᱾ ᱟᱨ ᱠᱩᱲᱪᱟᱹ ᱨᱟᱥᱮ ᱤᱧ ᱫᱚ ᱟᱹᱰᱤ ᱟᱸᱴ ᱥᱤᱵᱤᱞᱤᱧᱟ ᱥᱟᱹᱨᱤ᱾ ᱟᱫᱚ ᱮᱱᱟᱱᱟᱜ ᱟᱹᱞᱩ ᱦᱟᱸᱜ ᱵᱟᱨᱭᱟ ᱯᱮᱭᱟ ᱵᱚᱞᱮ ᱩᱛᱩ ᱛᱟᱦᱮᱸ ᱠᱟᱱᱟ ᱮᱱᱟᱱᱟᱜ, ᱚᱱᱟᱞᱤᱧ ᱢᱮᱥᱟᱞ ᱠᱮᱫᱟ᱾ ᱟᱨ ᱱᱚᱣᱟ ᱨᱮᱰᱤᱭᱮᱱ ᱛᱟᱹᱞᱤᱧᱟ, ᱤᱥᱤᱱ ᱥᱟᱹᱛ ᱠᱮᱫᱟᱞᱤᱧ ᱜᱟᱛᱮ ᱠᱚ᱾ ᱟᱨ ᱡᱚᱛᱚ ᱥᱟᱹᱛ ᱯᱷᱟᱭᱱᱟᱞ᱾ ᱟᱹᱰᱤ ᱟᱸᱴ ᱠᱩᱲᱪᱟᱹ ᱨᱟᱥᱮᱧ ᱠᱩᱥᱤᱭᱟᱜᱼᱟ ᱜᱟᱛᱮ ᱠᱚ᱾ ᱱᱚᱣᱟ ᱢᱟ ᱟᱨᱦᱚᱸ ᱮᱱᱮ ᱫᱟᱠᱟᱭ ᱤᱲᱤᱡᱟ, ᱯᱷᱳᱱ ᱦᱮᱱᱟᱜ ᱫᱚ ᱤᱧ ᱫᱚ ᱞᱩᱛᱩᱨ ᱨᱮ ᱤᱫᱤ ᱵᱟᱭ ᱞᱟᱹᱜᱤᱫ᱾ ᱫᱟᱠᱟ ᱤᱲᱤᱡ᱾ ᱛᱚ ᱛᱚ ᱱᱤᱛᱚᱜ ᱫᱟᱠᱟ ᱞᱤᱧ ᱡᱚᱢᱟ ᱜᱟᱛᱮ ᱠᱚ, ᱟᱨ ᱫᱟᱠᱟ ᱡᱚᱢ ᱵᱟᱲᱟ ᱠᱟᱛᱮ ᱱᱚᱸᱰᱮ ᱜᱮᱞᱤᱧ ᱢᱩᱪᱟᱹᱫᱟ᱾ ᱟᱨ ᱱᱚᱸᱰᱮ ᱫᱚ ᱫᱩᱲᱩᱵ ᱟᱨ ᱴᱮᱵᱚᱞ ᱨᱮᱞᱤᱧ ᱡᱚᱢᱟ᱾ ᱞᱚᱞᱚ ᱞᱚᱞᱚ, ᱛᱤᱱᱟᱹᱜ ᱢᱚᱡᱽ ᱫᱩᱦᱟᱹᱜ ᱠᱟᱱᱟ, ᱧᱮᱞ ᱢᱮ᱾ ᱟᱹᱰᱤ ᱪᱮᱦᱨᱟ ᱫᱩᱦᱟᱹᱜ ᱠᱟᱱᱟ᱾ ᱱᱤᱛᱚᱜ ᱫᱚ ᱵᱟᱠᱚ ᱡᱚᱢᱟ ᱚᱠᱚᱭ ᱦᱚᱸ, ᱞᱩ ᱪᱟᱵᱟᱭ ᱛᱟᱞᱟᱝ ᱢᱮ᱾ ᱟᱹᱰᱤ ᱪᱮᱦᱨᱟ ᱧᱮᱞᱚᱜ ᱠᱟᱱᱟ ᱜᱟᱛᱮ ᱠᱚ, ᱮᱠᱫᱚᱢ ᱤᱭᱟᱹ ᱞᱮᱠᱟ, ᱪᱟᱹᱴᱱᱤ ᱛᱟᱱᱤᱡ ᱞᱮᱠᱟ, ᱢᱚᱛᱞᱚᱵ ᱮᱠᱮᱱ ᱚᱱᱟ ᱴᱟᱢᱟᱴᱚᱨ ᱨᱮᱱᱟᱜ ᱪᱟᱹᱴᱱᱤ᱾ ᱮᱭᱥᱮ ᱢᱟ ᱴᱟᱢᱟᱴᱚᱨ ᱪᱟᱹᱴᱱᱤ ᱩᱛᱩ ᱠᱟᱱ ᱜᱮᱭᱟ ᱵᱚᱞᱮ, ᱟᱫᱚ ᱟᱹᱞᱩᱧ ᱢᱮᱥᱟᱞ ᱟᱠᱟᱫ, ᱮᱱᱟᱱᱟᱜ ᱟᱹᱞᱩ ᱩᱛᱩ ᱥᱟᱨᱮᱡ ᱠᱟᱱ ᱛᱟᱦᱮᱱᱟ᱾ ᱥᱚ ᱚᱱᱠᱟ ᱧᱮᱞᱚᱜ ᱠᱟᱱᱟ᱾ ᱟᱨ ᱪᱚᱞᱚ ᱛᱚᱵᱮ ᱫᱟᱠᱟ ᱠᱚ ᱡᱚᱢ ᱞᱤᱧ ᱞᱚᱞᱚ ᱞᱚᱞᱚ᱾ ᱯᱷᱮᱰ ᱟᱨ ᱞᱩ ᱪᱟᱵᱟᱜᱼᱟ ᱮᱱᱛᱮ᱾ ᱩᱱᱠᱩ ᱤᱭᱟᱹ ᱛᱟᱱᱤᱡ ᱞᱮᱠᱟ, ᱜᱩᱞᱜᱩᱞᱤᱭᱟᱹ ᱛᱟᱱᱤᱡ ᱞᱮᱠᱟ, ᱦᱟᱸ᱾ ᱜᱩᱞᱜᱩᱞᱤᱭᱟᱹ ᱜᱮᱵᱚᱱ ᱵᱮᱱᱟᱣ ᱦᱟᱛᱟᱲ ᱠᱟᱱᱟ ᱵᱚᱞᱮ᱾ ᱵᱟᱝ ᱞᱮᱱ ᱛᱚᱵᱮ ᱪᱮᱫ ᱴᱟᱭᱤᱢᱮᱢ ᱤᱭᱟᱹᱣᱟᱜᱼᱟ? ᱩᱫᱽᱜᱟᱹᱨ ᱫᱤᱱ ᱫᱚ ᱞᱚᱞᱚ ᱞᱚᱞᱚ ᱵᱟᱢ ᱡᱚᱢ ᱫᱟᱲᱮᱭᱟᱜᱼᱟ᱾ ᱟᱫᱚ ᱱᱮᱛᱟᱨ ᱫᱤᱱ ᱫᱚ ᱪᱮᱞᱮ᱾ ᱦᱮᱸ, ᱡᱟᱦᱟᱸᱴᱟᱜ ᱜᱮ᱾ ᱪᱚᱞᱚ ᱡᱚᱢᱟ ᱱᱤᱛᱚᱜ ᱫᱚ ᱟᱨ ᱜᱤᱛᱤᱡ ᱟᱹᱞᱤᱧ᱾ ᱫᱟᱠᱟ ᱞᱤᱧ ᱡᱚᱢᱟ᱾ ᱠᱩᱢᱵᱽᱲᱩ ᱦᱚᱲ ᱞᱮᱠᱟ᱾ ᱠᱩᱢᱵᱽᱲᱩ ᱦᱚᱲ ᱞᱮᱠᱟ᱾ ᱩᱠᱩ ᱩᱠᱩ ᱛᱮ᱾ ᱟᱨᱦᱚᱸ ᱚᱱᱟ ᱛᱷᱟᱹᱨᱤ ᱫᱚ ᱞᱟᱲᱟᱜ ᱛᱟᱞᱮᱭᱟ ᱱᱚᱜᱼᱚᱭ᱾ ᱛᱟᱞᱟᱨᱮ ᱠᱩᱴᱠᱩ ᱜᱮᱭᱟ, ᱚᱱᱟᱛᱮ ᱞᱟᱲᱟᱜᱼᱟ᱾ ᱦᱮᱸ ᱥᱮ ᱵᱟᱝ?